ᱟᱹᱞᱤᱧᱟᱜ ᱩᱯᱨᱩᱢ ᱫᱚ, ᱧᱩᱛᱩᱢ ᱛᱟᱹᱞᱤᱧ ᱫᱚ ᱜᱟᱡᱽᱨᱟᱢ ᱦᱟᱸᱥᱫᱟᱜ, ᱟᱹᱛᱩ ᱫᱚ ᱟᱥᱚᱱ ᱵᱤᱞᱟᱹ, ᱟᱨ ᱚᱸᱰᱮᱱᱤᱡ ᱢᱟᱹᱡᱷᱤ ᱦᱚᱸ ᱠᱟᱱᱟᱞᱤᱧ᱾ ᱟᱨ ᱱᱤᱛᱚᱝ ᱫᱚ ᱟᱵᱚ ᱱᱚᱣᱟ ᱨᱚᱛᱚᱱᱯᱤᱲ ᱯᱟᱨᱜᱟᱱᱟ, ᱴᱷᱟᱹᱠᱩᱨᱢᱩᱸᱰᱟᱹ ᱵᱞᱚᱠ ᱨᱤᱱᱤᱡ ᱢᱮᱱᱟᱜ ᱞᱤᱧᱟ᱾ ᱟᱪᱪᱷᱟ, ᱟᱵᱚ ᱱᱚᱰᱮ ᱴᱷᱟᱹᱠᱩᱨᱢᱩᱸᱰᱟᱹ ᱵᱞᱚᱠ ᱨᱮ ᱫᱤᱥᱚᱢ ᱵᱟᱦᱟ ᱱᱟᱦᱟᱜ ᱵᱚ ᱵᱟᱦᱟᱜ ᱠᱟᱱᱟ, ᱚᱱᱟ ᱫᱚ ᱛᱤᱥᱚᱜ? ᱫᱤᱥᱚᱢ ᱵᱟᱦᱟ ᱢᱟ ᱱᱟᱦᱟᱜ ᱟᱵᱚ ᱱᱚᱜᱼᱚᱭ ᱱᱟᱦᱟᱜ 13 ᱛᱟᱹᱨᱤᱠᱷ ᱵᱚ ᱢᱮᱱᱮᱫᱼᱟ ᱱᱟᱦᱟᱜ, ᱜᱟᱯᱟ ᱢᱮᱭᱟᱝ, ᱢᱟᱨᱪ 13, ᱨᱳᱵᱵᱟᱨ ᱦᱤᱞᱳᱜ ᱱᱟᱦᱟᱜ᱾ ᱟᱵᱚ ᱴᱚᱴᱷᱟ ᱨᱮ ᱫᱤᱥᱚᱢ ᱵᱟᱦᱟ ᱫᱚ ᱛᱤᱱᱟᱹᱜ ᱵᱮᱥᱚᱜ ᱠᱟᱱᱟ ᱪᱮ ᱛᱤᱱᱟᱹᱜ ᱵᱟᱹᱲᱤᱡᱚᱜ ᱠᱟᱱᱟ, ᱚᱱᱟ ᱵᱤᱱ ᱞᱟᱹᱭ ᱧᱚᱜᱟ? ᱦᱚᱸ, ᱱᱚᱣᱟ ᱫᱤᱥᱚᱢ ᱵᱟᱦᱟ ᱫᱚ ᱵᱮᱥ ᱜᱮᱭᱟ, ᱪᱮᱫᱟᱜ ᱪᱮ ᱟᱵᱚ ᱢᱤᱫᱴᱟᱝ ᱠᱩᱠᱢᱩ ᱧᱮᱞ ᱠᱟᱛᱮ ᱱᱟᱦᱟᱜ ᱵᱚ ᱠᱚᱨᱟᱣᱮᱫᱼᱟ᱾ ᱟᱜᱟᱢ ᱨᱮ ᱱᱟᱜᱟᱢ ᱞᱟᱹᱜᱤᱫ ᱢᱤᱫᱴᱟᱝ ᱛᱚᱞ ᱫᱚᱦᱚ ᱞᱟᱹᱜᱤᱫ ᱢᱤᱫᱴᱟᱝ ᱠᱩᱠᱢᱩ ᱧᱮᱞ ᱠᱟᱛᱮ ᱵᱚ ᱠᱚᱨᱟᱣᱮᱫᱼᱟ ᱚᱱᱟ ᱫᱚ ᱫᱤᱥᱚᱢ ᱵᱟᱦᱟ ᱫᱚ᱾ ᱪᱮᱫ ᱦᱟᱸᱜ ᱚᱱᱠᱟ ᱠᱩᱠᱢᱩ ᱫᱚ ᱢᱮᱱᱟᱜᱼᱟ? ᱫᱤᱥᱚᱢ ᱦᱚᱲ ᱴᱷᱮᱱ ᱵᱤᱱ ᱞᱟᱹᱭ ᱥᱚᱫᱚᱨᱟ? ᱦᱚᱸ, ᱱᱚᱣᱟ ᱫᱚ ᱠᱩᱠᱢᱩ ᱫᱚ ᱱᱚᱣᱟ ᱠᱟᱱᱟ, ᱱᱚᱣᱟ ᱟᱰᱮᱯᱟᱹᱥᱤ ᱦᱚᱲ ᱠᱚᱦᱚᱸ ᱮᱱᱮᱡ ᱥᱮᱨᱮᱧ ᱦᱚᱸ ᱵᱟᱠᱚ ᱪᱮᱫ ᱞᱮᱫ ᱛᱟᱦᱮᱱ, ᱵᱟᱹᱭ ᱵᱟᱹᱭᱛᱮ ᱵᱟᱦᱟ ᱮᱱᱮᱡ ᱠᱚ ᱪᱮᱫᱮᱜᱼᱟ᱾ ᱫᱩᱭ ᱨᱮ ᱦᱩᱭᱩᱜ ᱠᱟᱱᱟ, ᱟᱵᱚ ᱢᱤᱫᱴᱟᱝ ᱱᱚᱰᱮ ᱱᱚᱣᱟ ᱥᱩᱨ ᱨᱮᱱ ᱡᱟᱦᱟᱸ ᱛᱤᱱᱟᱹᱜ ᱠᱩᱢᱩᱴᱤᱭᱟᱹ ᱠᱚᱲᱟ ᱠᱚ ᱩᱭᱦᱟᱹᱨ ᱠᱮᱜᱼᱟ ᱠᱚ, ᱱᱚᱣᱟ ᱢᱤᱫᱴᱟᱝ ᱴᱷᱟᱶ ᱵᱚ ᱟᱢᱮᱴᱟ, ᱢᱤᱫᱴᱟᱝ ᱡᱟᱦᱮᱨ ᱵᱚ ᱟᱢᱮᱴᱟ᱾ ᱡᱟᱦᱮᱨ ᱟᱢᱮᱴ ᱥᱟᱶᱛᱮ ᱚᱱᱟ ᱴᱷᱟᱶ ᱵᱚ ᱟᱢᱮᱴ ᱞᱮᱠᱷᱟᱱ ᱚᱱᱟ ᱡᱟᱭᱜᱟ ᱨᱮ ᱟᱵᱚ ᱡᱟᱦᱟᱱᱟᱜ ᱥᱚᱢᱟᱡᱽ ᱨᱮᱭᱟᱜ ᱢᱤᱴᱤᱝ ᱠᱚ, ᱵᱟᱠᱷᱟᱱ ᱮᱱᱮᱡ ᱥᱮᱨᱮᱧ ᱠᱚ, ᱡᱟᱦᱟᱱᱟᱜ ᱦᱚᱸ ᱢᱤᱫᱴᱟᱝ ᱵᱷᱟᱹᱜᱤᱭᱟᱜ ᱵᱚ ᱠᱚᱨᱟᱣ ᱫᱟᱲᱮᱭᱟᱜᱼᱟ᱾ ᱚᱱᱟ ᱠᱩᱠᱢᱩ ᱤᱫᱤ ᱠᱟᱛᱮ ᱱᱟᱦᱟᱜ ᱟᱵᱚ ᱱᱚᱣᱟ ᱫᱚᱵᱚ, ᱫᱤᱥᱚᱢ ᱵᱟᱦᱟ ᱫᱚᱵᱚ, ᱡᱟᱦᱮᱨ ᱫᱚᱵᱚ ᱵᱮᱨᱮᱫ ᱠᱮᱜᱼᱟ᱾ ᱟᱪᱪᱷᱟ, ᱡᱟᱦᱟᱸ ᱱᱮᱣᱛᱟ ᱥᱟᱠᱟᱢ ᱱᱟᱦᱟᱜ ᱫᱤᱥᱚᱢ ᱡᱟᱦᱮᱨ ᱯᱟᱥᱴᱟ ᱠᱷᱚᱱ ᱜᱤᱨᱟᱹ ᱥᱟᱠᱟᱢ ᱩᱪᱷᱟᱹᱱ ᱟᱠᱟᱱᱟ, ᱚᱱᱟᱨᱮ ᱧᱮᱞᱚᱜ ᱠᱟᱱᱟ, ᱥᱟᱱᱛᱟᱲ ᱟᱲᱟᱝ ᱢᱮᱱᱟᱜᱼᱟ, ᱠᱤᱱᱛᱩ ᱫᱤᱠᱩ ᱚᱞ ᱢᱮᱱᱟᱜᱼᱟ, ᱚᱱᱟ ᱛᱤᱱᱟᱹᱜ ᱴᱷᱤᱠ ᱠᱟᱱᱟ? ᱟᱪᱪᱷᱟ, ᱱᱚᱣᱟ ᱢᱟ ᱟᱹᱰᱤ ᱵᱷᱟᱹᱜᱤ ᱨᱮᱭᱟᱜ ᱠᱩᱠᱞᱤ ᱠᱟᱛᱷᱟ ᱵᱤᱱ ᱢᱮᱱ ᱠᱮᱜᱼᱟ᱾ ᱪᱮᱫᱟᱜ ᱪᱮ ᱱᱤᱛᱚᱝ ᱟᱹᱰᱤ ᱦᱚᱲ ᱜᱮ ᱯᱨᱟᱭ ᱟᱵᱚ ᱱᱚᱣᱟ ᱴᱷᱟᱹᱠᱩᱨᱢᱩᱸᱰᱟᱹ ᱵᱞᱚᱠ ᱨᱮ ᱪᱮ ᱵᱟᱦᱨᱮ ᱨᱮᱦᱚᱸ ᱜᱮ ᱟᱹᱰᱤ ᱠᱚᱢ ᱜᱮᱠᱚ ᱚᱞ ᱟᱠᱟᱫᱼᱟ ᱟᱵᱚ ᱪᱤᱠᱤᱛᱮ᱾ ᱟᱨ ᱱᱤᱛᱚᱝ ᱵᱟᱹᱭ ᱵᱟᱹᱭ ᱛᱮᱠᱚ ᱚᱞ ᱤᱫᱤ ᱟᱠᱟᱫᱼᱟ᱾ ᱪᱮᱛᱟᱱ ᱨᱮᱫᱚ ᱵᱚ ᱚᱞ ᱟᱠᱟᱫ ᱜᱮ ᱦᱮᱰᱤᱝ ᱫᱚ ᱪᱤᱠᱤᱛᱮ, ᱟᱨ ᱞᱟᱛᱟᱨ ᱫᱚᱵᱚ ᱚᱞ ᱟᱠᱟᱫ ᱩᱲᱤᱭᱟ ᱟᱲᱟᱝ ᱛᱮ᱾ ᱠᱟᱹᱴᱤᱡ ᱚᱱᱟ ᱢᱟ ᱱᱟᱦᱟᱜ ᱧᱮᱞᱚᱜ ᱠᱟᱱ ᱜᱮᱭᱟ ᱵᱷᱩᱞ ᱢᱟ ᱛᱟᱵᱚ, ᱚᱱᱟ ᱠᱷᱟᱹᱛᱤᱨ ᱛᱮ ᱟᱞᱮ ᱪᱮᱛᱟᱱ ᱨᱮ ᱪᱤᱠᱤ ᱞᱮ ᱚᱞ ᱟᱠᱟᱫᱼᱟ᱾ ᱟᱪᱪᱷᱟ, ᱟᱹᱵᱤᱱ ᱯᱟᱨᱜᱟᱱᱟ ᱦᱤᱥᱟᱹᱵ ᱛᱮ ᱪᱮᱫ ᱞᱮᱠᱟ ᱨᱮᱵᱚ ᱦᱟᱨᱟ ᱵᱩᱨᱩᱭᱟ ᱚᱞᱪᱤᱠᱤ ᱮᱱᱠᱷᱟᱱ ᱫᱚ? ᱱᱚᱣᱟ ᱦᱟᱨᱟ ᱵᱩᱨᱩ ᱢᱟ ᱟᱵᱚ ᱵᱚ ᱪᱮᱥᱴᱟᱭᱮᱫ ᱜᱮᱭᱟ, ᱟᱨ ᱯᱨᱚᱛᱮᱠ ᱟᱹᱛᱩ ᱟᱹᱛᱩ ᱦᱚᱸᱵᱚ ᱫᱟᱬᱟᱱ ᱠᱟᱱᱟ, ᱤᱥᱠᱩᱞ ᱟᱥᱲᱟ ᱵᱚ ᱵᱮᱨᱮᱫ ᱟᱠᱚ ᱠᱟᱱᱟ, ᱟᱨ ᱢᱟᱲᱟᱝ ᱠᱷᱚᱱ ᱦᱚᱸᱵᱚ ᱵᱮᱨᱮᱫ ᱟᱹᱜᱩ ᱟᱠᱟᱫ ᱠᱚᱣᱟ᱾ ᱟᱨ ᱱᱤᱛᱚᱝ ᱫᱷᱟᱹᱵᱤᱡ ᱡᱟᱦᱟᱸ ᱛᱤᱱᱟᱹᱜ ᱟᱹᱞᱤᱧ ᱦᱚᱸ ᱢᱟᱲᱟᱝ ᱢᱟᱪᱮᱫ ᱞᱤᱧ ᱛᱟᱦᱮᱸ ᱠᱟᱱᱟ, ᱥᱩᱨ ᱟᱰᱮ ᱯᱟᱹᱥᱤ ᱨᱮᱱ ᱯᱨᱟᱭ ᱟᱹᱰᱤᱜᱟᱱ ᱠᱚᱲᱟ ᱠᱚ ᱚᱞ ᱯᱟᱲᱦᱟᱣ ᱮᱱᱛᱮ ᱱᱤᱛᱚᱝ ᱡᱟᱦᱟᱸ ᱟᱹᱰᱤᱜᱟᱱ ᱠᱚ ᱪᱟᱹᱠᱨᱤ ᱠᱮᱜᱼᱟ ᱟᱵᱚ ᱚᱞᱪᱤᱠᱤ ᱛᱮ᱾ ᱟᱪᱪᱷᱟ, ᱟᱹᱵᱤᱱ ᱨᱚᱛᱚᱱᱯᱤᱲ ᱨᱮ ᱛᱤᱱᱟᱹᱜ ᱴᱤ ᱟᱥᱲᱟ ᱪᱟᱹᱞᱩᱜ ᱠᱟᱱᱟ, ᱚᱞᱪᱤᱠᱤ ᱟᱥᱲᱟ? ᱱᱤᱛᱚᱝ ᱱᱤᱛᱚᱝ ᱢᱟ ᱱᱟᱦᱟᱜ ᱵᱚᱱᱫ ᱞᱮᱱ ᱛᱟᱦᱮᱸᱫ, ᱟᱵᱚ ᱦᱮᱰ ᱚᱯᱷᱤᱥ ᱦᱚᱸ ᱠᱤᱪᱷᱩ ᱫᱤᱱ ᱢᱟ ᱵᱚᱱᱫ ᱛᱟᱦᱮᱸ, ᱦᱟᱹᱯᱤᱫ ᱛᱟᱦᱮᱸ ᱠᱟᱱᱟ᱾ ᱱᱤᱛᱚᱝ ᱫᱩᱥᱨᱟᱹ ᱟᱨᱦᱚᱸᱭ ᱮᱵᱷᱮᱱᱮᱫ ᱠᱚᱣᱟ᱾ ᱟᱞᱮ ᱛᱚᱨᱟ ᱠᱚᱨᱮ ᱜᱮ, ᱛᱚᱨᱟ ᱠᱚᱜᱮᱞᱮ ᱫᱟᱬᱟ ᱵᱟᱲᱟ ᱠᱟᱛᱮ ᱞᱮ ᱯᱷᱮᱨ ᱞᱮ ᱵᱮᱨᱮᱫ ᱟᱠᱚ ᱠᱟᱱᱟ ᱱᱤᱛᱚᱝ ᱟᱥᱲᱟ᱾ ᱨᱚᱛᱚᱱ ᱯᱤᱲ ᱨᱮᱫᱚ ᱟᱹᱣᱨᱤ ᱵᱮᱨᱮᱫᱚᱜᱼᱟ ᱮᱱᱠᱷᱟᱱ ᱱᱤᱛᱚᱜ? ᱦᱚᱸ, ᱵᱮᱨᱮᱫ ᱟᱠᱟᱱᱟ᱾ ᱚᱠᱟᱨᱮ? ᱢᱤᱫᱴᱟᱝ ᱫᱷᱤᱨᱚᱲ ᱨᱮ ᱵᱮᱨᱮᱫ ᱟᱠᱟᱱᱟ ᱱᱟᱦᱟᱜ, ᱟᱨ ᱢᱤᱫᱴᱟᱝ ᱱᱚᱰᱮ ᱯᱚᱛᱚᱨ ᱛᱩᱲᱟᱹ ᱨᱮ᱾ ᱟᱥᱲᱟ ᱪᱟᱹᱞᱩᱜ ᱠᱟᱱᱟ ᱟᱫᱚ? ᱦᱚᱸ, ᱱᱮᱜᱼᱮ ᱱᱟᱦᱟᱜ ᱪᱟᱹᱞᱩᱜ ᱠᱟᱱᱟ᱾